ᱦᱟᱭ ᱤᱧ ᱨᱮᱱ ᱤᱭᱩᱴᱩᱵᱽ ᱜᱟᱛᱮ ᱠᱚ ᱛᱤᱧ, ᱟᱯᱮ ᱥᱟᱱᱟᱢ ᱠᱚ ᱡᱚᱦᱟᱨ᱾ ᱟᱨ ᱟᱯᱮ ᱥᱟᱱᱟᱢ ᱠᱚ ᱱᱚᱣᱟ ᱤᱧᱟᱹᱜ ᱟᱨ ᱟᱯᱮᱭᱟᱜ ᱤᱭᱩᱴᱩᱵᱽ ᱪᱮᱱᱮᱞ ᱨᱮᱧ ᱥᱟᱹᱜᱩᱱ ᱫᱟᱨᱟᱢᱮᱫ ᱯᱮᱭᱟ᱾ ᱟᱫᱚ ᱱᱚᱣᱟ ᱵᱷᱤᱰᱤᱭᱳ ᱨᱮ ᱚᱠᱚᱭᱴᱟᱜ ᱦᱤᱨᱳ ᱟᱨ ᱦᱤᱨᱳᱭᱤᱱ ᱠᱤᱱ ᱠᱟᱹᱢᱤ ᱠᱟᱫᱟ ᱟᱨ ᱚᱠᱚᱭ ᱠᱤᱱ ᱠᱤᱱ ᱥᱮᱨᱮᱧ ᱠᱟᱫᱟ ᱟᱨ ᱚᱠᱟᱴᱟᱜ ᱤᱭᱩᱴᱩᱵᱽ ᱪᱮᱱᱮᱞ ᱨᱮᱠᱚ ᱟᱲᱟᱜ ᱠᱟᱫᱟ ᱥᱮ ᱱᱟᱦᱟᱜ ᱠᱚ ᱨᱤᱞᱤᱡᱟ, ᱴᱷᱤᱠ ᱜᱮᱭᱟ᱾ ᱟᱫᱚ ᱯᱷᱨᱮᱱᱰᱥ, ᱟᱯᱮ ᱱᱚᱣᱟ ᱪᱮᱱᱮᱞ ᱨᱮᱯᱮ ᱱᱟᱣᱟᱭ ᱠᱷᱟᱡ ᱱᱚᱣᱟ ᱪᱮᱱᱮᱞ ᱯᱮ ᱥᱟᱵᱥᱠᱨᱟᱭᱤᱵ ᱠᱟᱛᱟ ᱵᱚᱱᱟ᱾ ᱚᱱᱟ ᱥᱮᱨᱮᱧ ᱫᱚ ᱠᱟᱱᱟ ᱯᱟᱹᱧᱪᱤ ᱫᱟᱹᱥᱤ ᱥᱮᱨᱮᱧ, ᱴᱷᱤᱠ ᱜᱮᱭᱟ᱾ ᱟᱫᱚ ᱚᱱᱟ ᱯᱟᱹᱧᱪᱤ ᱫᱟᱹᱥᱤ ᱨᱮ ᱚᱠᱚᱭ ᱠᱚ ᱦᱤᱨᱳ ᱟᱨ ᱦᱤᱨᱳᱭᱤᱱ ᱠᱤᱱ ᱠᱟᱹᱢᱤ ᱠᱟᱫᱟ ᱟᱨ ᱚᱠᱚᱭᱴᱟᱜ ᱠᱚ ᱥᱮᱨᱮᱧ ᱠᱟᱫᱟ, ᱛᱮᱦᱮᱧ ᱫᱚ ᱚᱱᱟᱜᱤᱧ ᱞᱟᱹᱭ ᱟᱵᱚᱱᱟ᱾ ᱟᱫᱚ ᱫᱮᱞᱟ ᱚᱱᱟ ᱵᱷᱤᱰᱤᱭᱳ ᱵᱚᱱ ᱧᱮᱞ ᱠᱟᱜ ᱞᱮᱜᱮ᱾ ᱵᱤᱱ ᱦᱚᱭᱛᱮ ᱚᱴᱟᱝᱚᱜ ᱠᱟᱱ ᱟᱢᱟᱜ ᱯᱟᱹᱧᱪᱤ ᱫᱟᱹᱥᱤ, ᱟᱢᱟᱜ ᱯᱟᱹᱧᱪᱤ ᱫᱟᱹᱥᱤ ᱨᱮ ᱢᱚᱱᱮ ᱤᱧᱟᱹᱜ ᱯᱟᱹᱥᱤ᱾ ᱟᱫᱚ ᱤᱭᱩᱴᱩᱵᱽ ᱜᱟᱛᱮ ᱠᱚ, ᱱᱚᱜᱼᱚ ᱱᱚᱣᱟ ᱵᱷᱤᱰᱤᱭᱳ ᱯᱮ ᱧᱮᱞ ᱠᱮᱜᱼᱟ, ᱟᱹᱰᱤ ᱢᱚᱡᱽ ᱜᱮᱭᱟ ᱱᱚᱣᱟ ᱥᱮᱨᱮᱧ ᱫᱚ, ᱦᱮᱸ ᱥᱮ ᱵᱟᱝ? ᱱᱚᱣᱟ ᱯᱟᱹᱧᱪᱤ ᱫᱟᱹᱥᱤ ᱥᱮᱨᱮᱧ ᱫᱚ ᱟᱹᱰᱤ ᱢᱚᱡᱽ ᱜᱮᱭᱟ, ᱟᱵᱚ ᱥᱟᱱᱛᱟᱞ ᱥᱚᱢᱟᱡᱽ ᱨᱮᱭᱟᱜ ᱥᱮᱨᱮᱧ ᱠᱟᱱᱟ᱾ ᱟᱫᱚ ᱚᱠᱚᱭ ᱦᱤᱨᱳ ᱵᱚᱱ ᱧᱮᱞ ᱠᱮᱫᱮ, ᱩᱱᱤ ᱦᱤᱨᱳᱣᱟᱜ ᱧᱩᱛᱩᱢ ᱫᱚ ᱠᱟᱱᱟ ᱰᱚᱠᱴᱚᱨ ᱦᱟᱸᱥᱫᱟ, ᱟᱨ ᱚᱠᱚᱭ ᱦᱤᱨᱳᱭᱤᱱ ᱵᱚᱱ ᱧᱮᱞ ᱠᱮᱫᱮ, ᱩᱱᱤᱭᱟᱜ ᱧᱩᱛᱩᱢ ᱫᱚ ᱠᱟᱱᱟ ᱥᱚᱱᱛᱳᱥᱤᱱᱤ, ᱴᱷᱤᱠ ᱜᱮᱭᱟ᱾ ᱵᱤᱱ ᱦᱚᱭᱛᱮ ᱚᱴᱟᱝᱚᱜ ᱠᱟᱱ ᱟᱢᱟᱜ ᱯᱟᱹᱧᱪᱤ ᱫᱟᱹᱥᱤ, ᱟᱢᱟᱜ ᱯᱟᱹᱧᱪᱤ ᱫᱟᱹᱥᱤ ᱨᱮ ᱢᱚᱱᱮ ᱤᱧᱟᱹᱜ ᱯᱟᱹᱥᱤ, ᱯᱟᱹᱥᱤ ᱟᱠᱟᱱ ᱢᱚᱱ ᱤᱧᱟᱹᱜ ᱪᱷᱟᱰᱟ ᱵᱟᱝᱜᱮ ᱢᱮᱱᱟ, ᱤᱧ ᱨᱮᱱ ᱠᱟᱱ ᱨᱮᱦᱚᱸᱭ ᱢᱚᱱᱮ ᱟᱢ ᱴᱷᱮᱱᱮ ᱛᱟᱦᱮᱱᱟ᱾ ᱟᱨ ᱚᱠᱚᱭ ᱢᱟᱱᱮ ᱱᱚᱣᱟ ᱥᱮᱨᱮᱧᱮ ᱥᱮᱨᱮᱧ ᱟᱠᱟᱫ, ᱩᱱᱤᱭᱟᱜ ᱧᱩᱛᱩᱢ ᱫᱚ ᱦᱩᱭᱩᱜ ᱠᱟᱱᱟ ᱥᱩᱵᱮᱫᱟᱨ ᱦᱮᱢᱵᱨᱚᱢ᱾ ᱟᱨ ᱱᱚᱣᱟ ᱥᱮᱨᱮᱧ ᱨᱮ ᱚᱠᱚᱭ ᱫᱚᱭ ᱨᱩ ᱟᱠᱟᱫ ᱥᱮ ᱢᱤᱭᱩᱡᱤᱠ ᱟᱠᱟᱫ, ᱩᱱᱤᱭᱟᱜ ᱧᱩᱛᱩᱢ ᱫᱚ ᱦᱩᱭᱩᱜ ᱠᱟᱱᱟ ᱥᱤ ᱮᱥ ᱵᱨᱟᱫᱟᱨ᱾ ᱟᱨ ᱚᱠᱚᱭ ᱠᱮᱢᱮᱨᱟᱢᱮᱱ ᱫᱚ ᱠᱟᱱᱟᱭ ᱪᱳᱭᱛᱚᱱ ᱴᱩᱰᱩ, ᱴᱷᱤᱠ ᱜᱮᱭᱟ᱾ ᱟᱫᱚ ᱯᱷᱨᱮᱱᱰ, ᱱᱚᱣᱟ ᱵᱷᱤᱰᱤᱭᱳ ᱫᱚ ᱱᱟᱦᱟᱜ ᱠᱚ ᱨᱤᱞᱤᱡᱽ ᱛᱟᱵᱚᱱᱟ ᱦᱮᱢᱵᱨᱚᱢ ᱵᱨᱟᱫᱟᱨ ᱤᱭᱩᱴᱩᱵᱽ ᱪᱮᱱᱮᱞ ᱨᱮ᱾ ᱟᱫᱚ ᱰᱤᱥᱠᱨᱤᱯᱥᱚᱱ ᱨᱮ ᱱᱟᱦᱟᱜ ᱞᱤᱝᱠ ᱤᱧ ᱮᱢ ᱠᱟᱫᱟ, ᱚᱸᱰᱮ ᱪᱟᱞᱟᱣ ᱠᱟᱛᱮ ᱯᱮ ᱪᱮᱠ ᱟᱣᱩᱴ ᱫᱟᱲᱮᱭᱟᱜᱼᱟ, ᱴᱷᱤᱠ ᱜᱮᱭᱟ᱾ ᱟᱫᱚ ᱤᱧ ᱨᱮᱱ ᱤᱭᱩᱴᱩᱵᱽ ᱜᱟᱛᱮ ᱠᱚ, ᱟᱯᱮ ᱴᱷᱮᱱ ᱱᱮᱦᱚᱨ ᱢᱮᱱᱟᱜᱼᱟ, ᱟᱜᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ ᱟᱨ ᱟᱯᱮ ᱨᱮᱱ ᱜᱟᱛᱮ ᱠᱚᱲᱟ ᱥᱮ ᱜᱟᱛᱮ ᱠᱩᱲᱤ ᱠᱚᱴᱷᱮᱱ ᱥᱮᱭᱟᱨ ᱯᱮ᱾ ᱟᱨ ᱱᱚᱣᱟ ᱤᱧᱟᱹᱜ ᱟᱨ ᱟᱵᱚᱣᱟᱜ ᱤᱭᱩᱴᱩᱵᱽ ᱪᱮᱱᱮᱞ ᱮ ᱠᱮ ᱠᱤᱥᱠᱩ ᱵᱞᱚᱜᱥ, ᱱᱚᱣᱟ ᱦᱚᱸ ᱥᱟᱵᱥᱠᱨᱟᱭᱤᱵ ᱠᱟᱜ ᱯᱮ, ᱡᱮᱢᱚᱱ ᱱᱚᱝᱠᱟ ᱜᱮ ᱤᱧ ᱱᱟᱣᱟ ᱱᱟᱣᱟ ᱵᱷᱤᱰᱤᱭᱳᱧ ᱵᱮᱱᱟᱣ ᱞᱮᱠᱷᱟᱡ ᱡᱚᱛᱚ ᱠᱷᱚᱱ ᱞᱟᱦᱟᱨᱮ ᱟᱯᱮ ᱯᱮ ᱧᱟᱢ, ᱴᱷᱤᱠ ᱜᱮᱭᱟ᱾ ᱛᱚ ᱢᱟ ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ᱾ ᱢᱟ ᱥᱟᱱᱟᱢ ᱠᱚ ᱡᱚᱦᱟᱨ᱾